ᱟᱢ ᱢᱟᱲᱟᱝ ᱢᱮᱱ ᱢᱮ᱾ ᱟᱪᱪᱷᱟ, ᱛᱮᱦᱮᱧ ᱱᱚᱣᱟ ᱟᱹᱛᱩ ᱰᱤᱵᱤᱰᱤ, ᱰᱩᱢᱩᱨᱤᱭᱟᱹ ᱯᱨᱚᱠᱷᱚᱸᱰ, ᱡᱮᱞᱟ ᱯᱩᱨᱩᱵ ᱥᱤᱝᱵᱷᱩᱢ, ᱡᱷᱟᱲᱠᱷᱚᱸᱰ ᱨᱮ ᱦᱮᱡ ᱦᱩᱭ ᱟᱠᱟᱱᱟ᱾ ᱱᱚᱰᱮ ᱢᱟᱱᱚᱛᱟᱱ ᱵᱟᱵᱟ ᱢᱮᱨᱮᱱ ᱢᱩᱨᱢᱩ ᱟᱨ ᱩᱱᱠᱤᱱᱤᱡ ᱜᱩᱨᱩ ᱠᱟᱸᱫᱽᱨᱟ ᱢᱩᱨᱢᱩ ᱛᱟᱹᱠᱤᱱ ᱱᱚᱰᱮ ᱥᱮᱞᱮᱫ ᱨᱮ ᱢᱮᱱᱟᱜ ᱟᱠᱟᱫ ᱠᱤᱱᱟ᱾ ᱱᱚᱰᱮ ᱛᱮᱦᱮᱧ ᱵᱚᱸᱜᱟ ᱵᱩᱨᱩ ᱦᱩᱭᱩᱜ ᱠᱟᱱᱟ᱾ ᱩᱱᱠᱤᱱ ᱪᱮᱫᱟᱜ ᱠᱤᱱ ᱵᱚᱸᱜᱟ ᱵᱩᱨᱩ ᱦᱚᱪᱚᱭᱮᱫ ᱠᱚᱣᱟ ᱥᱮ ᱪᱮᱫ ᱞᱟᱹᱜᱤᱫ ᱱᱩᱠᱩ ᱫᱤᱥᱚᱢ ᱦᱚᱲ ᱠᱚ ᱦᱮᱡ ᱟᱠᱟᱱᱟ, ᱚᱱᱟᱜᱮ ᱢᱤᱫ ᱵᱟᱨ ᱠᱟᱛᱷᱟᱧ ᱠᱩᱞᱤᱭᱮᱫ ᱠᱤᱱᱟ᱾ ᱟᱪᱪᱷᱟ ᱢᱮᱨᱮᱱ ᱜᱚᱢᱠᱮ, ᱢᱟᱥᱮ ᱞᱟᱹᱭ ᱢᱮ, ᱱᱚᱰᱮ ᱱᱩᱱᱟᱹᱜ ᱥᱟᱸᱜᱮ ᱠᱚ ᱦᱮᱡ ᱟᱠᱟᱱ ᱫᱚ ᱪᱮᱫᱟᱜ ᱠᱚ ᱦᱮᱡ ᱟᱠᱟᱱᱟ? ᱨᱩᱣᱟᱹ ᱠᱚ ᱡᱩᱫᱤ ᱠᱚ ᱨᱩᱣᱟᱹᱜᱼᱟ, ᱟᱪᱪᱷᱟ᱾ ᱮᱱᱠᱷᱟᱱ ᱱᱚᱰᱮ ᱫᱚᱞᱤᱧ ᱞᱟᱹᱭ ᱟᱠᱚᱣᱟ, ᱦᱤᱡᱩᱜ ᱛᱟᱵᱚᱱ ᱯᱮ ᱟᱨ ᱡᱚᱦᱟᱨᱚᱜ ᱯᱮ᱾ ᱫᱷᱚᱨᱚᱢ ᱜᱟᱲ ᱞᱤᱧ ᱵᱮᱱᱟᱣ ᱟᱠᱟᱫᱼᱟ ᱞᱩᱜᱩᱵᱩᱨᱩ ᱜᱷᱟᱱᱴᱟ ᱵᱟᱲᱤ ᱨᱮᱱᱟᱝ, ᱟᱨ ᱞᱩᱜᱩ ᱵᱟᱵᱟ ᱛᱤᱠᱤᱱ ᱜᱮᱵᱚᱱ ᱱᱮᱦᱚᱨ ᱟᱹᱠᱤᱱᱟ ᱟᱨ ᱠᱤᱱ ᱵᱩᱜᱤ ᱵᱚᱱᱟ᱾ ᱟᱪᱪᱷᱟ, ᱪᱮᱫ ᱪᱮᱫ ᱠᱚᱠᱤᱱ ᱵᱩᱜᱤ ᱵᱚᱱᱟ ᱱᱩᱠᱤᱱ ᱫᱚ? ᱨᱩᱣᱟᱹ ᱦᱟᱹᱥᱩ ᱫᱚ, ᱡᱟᱦᱟᱸ ᱡᱮ ᱴᱟᱴᱠᱟ ᱢᱟᱴᱠᱟ ᱨᱩᱣᱟᱹ ᱦᱟᱹᱥᱩ ᱫᱚ ᱟᱹᱠᱤᱱ ᱜᱮᱠᱤᱱ ᱵᱩᱜᱤ ᱫᱟᱲᱮᱭᱟᱵᱚᱱᱟ᱾ ᱟᱨ ᱟᱡᱟᱨ ᱵᱮᱢᱟᱨ ᱫᱚ, ᱚᱱᱟ ᱫᱚ ᱟᱹᱠᱤᱱᱟᱜ, ᱡᱮᱢᱚᱱ ᱵᱚᱱ ᱢᱮᱱᱮᱜᱼᱟ ᱱᱟᱦᱟᱜ ᱵᱩᱨᱩ, ᱞᱩᱜᱩ ᱵᱩᱨᱩ, ᱵᱩᱨᱩ ᱨᱮᱱᱟᱝ ᱨᱮᱦᱮᱫ ᱥᱮᱸᱫᱮᱫ ᱛᱮᱜᱮ ᱠᱚ ᱵᱩᱜᱤᱜᱼᱟ᱾ ᱟᱪᱪᱷᱟ ᱢᱮᱨᱮᱱ ᱵᱟᱹᱵᱩ, ᱟᱢ ᱡᱟᱦᱟᱸ ᱱᱚᱣᱟ ᱥᱮᱬᱟ ᱠᱮᱜᱼᱟ ᱥᱮᱢ ᱪᱮᱫ ᱠᱮᱜᱼᱟ, ᱱᱚᱣᱟ ᱫᱚ ᱚᱠᱚᱭ, ᱟᱢᱤᱡ ᱜᱩᱨᱩ ᱫᱚ ᱚᱠᱚᱭ ᱠᱟᱱ ᱛᱟᱢᱟᱭ? ᱤᱧᱤᱡ ᱜᱩᱨᱩ ᱫᱚ ᱢᱟᱲᱟᱝ ᱠᱚᱫᱚ ᱠᱚ ᱵᱚᱸᱜᱟ ᱛᱟᱞᱟᱭᱮᱱᱟ, ᱟᱫᱚ ᱱᱤᱛᱚᱝ ᱫᱚ ᱜᱩᱨᱩ ᱦᱟᱲᱟᱢ ᱫᱚ ᱠᱟᱸᱫᱽᱨᱟ ᱢᱩᱨᱢᱩ ᱜᱮ ᱢᱮᱱᱟᱭᱟ᱾ ᱟᱪᱪᱷᱟ, ᱱᱩᱭ ᱡᱟᱦᱟᱸᱭ ᱠᱟᱸᱫᱽᱨᱟ ᱢᱩᱨᱢᱩ, ᱱᱩᱭ ᱜᱮ ᱜᱩᱨᱩ ᱦᱟᱲᱟᱢ ᱫᱚ? ᱜᱩᱨᱩ ᱦᱟᱲᱟᱢ ᱫᱚ ᱠᱟᱸᱫᱽᱨᱟ ᱢᱩᱨᱢᱩ ᱜᱮ᱾ ᱟᱪᱪᱷᱟ, ᱱᱩᱭ ᱜᱮ ᱡᱟᱦᱟᱱᱟᱜ ᱦᱚᱨ ᱫᱤᱥᱟᱹᱭ ᱩᱫᱩᱜ ᱟᱢ ᱠᱟᱱᱟ ᱟᱢ ᱫᱚ? ᱦᱳᱭ, ᱱᱩᱭ ᱠᱟᱸᱫᱽᱨᱟ ᱢᱩᱨᱢᱩ ᱜᱮ ᱱᱟᱦᱟᱜ ᱩᱫᱩᱜ ᱟᱠᱟᱣᱟᱹᱧᱟ ᱦᱚᱨ ᱫᱤᱥᱟᱹ ᱫᱚ᱾ ᱟᱪᱪᱷᱟ, ᱪᱮᱫ ᱪᱮᱫ ᱨᱩᱣᱟᱹ ᱠᱚᱢ ᱵᱮᱥ ᱟᱠᱟᱫ ᱠᱚᱣᱟ ᱱᱤᱛᱚᱜ ᱫᱷᱟᱹᱵᱤᱡ ᱛᱮ? ᱵᱚᱥᱚᱱᱛᱚ ᱠᱚᱦᱚᱸ ᱠᱚ ᱵᱮᱥᱚᱜ ᱜᱮᱭᱟ, ᱡᱟᱦᱟᱸ ᱚᱱᱟ ᱫᱚ ᱨᱟᱱ ᱠᱟᱹᱴᱤᱡ ᱤᱧ ᱮᱢᱟ ᱟᱠᱚᱣᱟ᱾ ᱟᱨ ᱡᱟᱦᱟᱸ ᱡᱮ ᱡᱟᱸᱜᱟ ᱠᱚᱦᱚᱸ ᱛᱟᱠᱚ ᱧᱩᱨᱩᱜᱼᱟ, ᱵᱚᱨᱚᱡᱚᱜᱼᱟ, ᱚᱱᱟ ᱠᱚᱦᱚᱸ ᱨᱟᱱ ᱫᱟᱨᱟᱭ ᱛᱮᱜᱮ ᱟᱨ ᱞᱩᱜᱩ ᱵᱟᱵᱟᱣᱟᱜ ᱫᱟᱨᱟᱭ ᱛᱮᱜᱮ ᱵᱮᱥᱚᱜ ᱟᱠᱚ᱾ ᱟᱨ ᱡᱟᱦᱟᱸ ᱛᱤᱱᱟᱹᱝ ᱠᱮᱱᱥᱟᱨᱚᱜᱼᱟ ᱠᱚ, ᱩᱱᱠᱩ ᱦᱚᱸ, ᱩᱱᱠᱩ ᱨᱟᱱᱤᱧ ᱮᱢᱟ ᱠᱚᱣᱟ, ᱞᱩᱜᱩ ᱵᱟᱵᱟ ᱴᱷᱮᱱᱤᱧ ᱨᱟᱜ ᱱᱮᱦᱚᱨᱟ, ᱟᱨ ᱟᱠᱚ ᱦᱚᱸᱧ ᱨᱟᱜ ᱱᱮᱦᱚᱨ ᱦᱚᱪᱚ ᱞᱮᱠᱚ ᱠᱷᱟᱱ ᱵᱮᱥ ᱠᱟᱠᱚᱣᱟᱭ᱾ ᱟᱪᱪᱷᱟ, ᱱᱚᱣᱟ ᱵᱟᱫ ᱠᱟᱛᱮ ᱟᱨᱦᱚᱸ ᱪᱮᱫ ᱪᱮᱫ ᱠᱚᱢ ᱵᱮᱥᱮᱫ ᱠᱚᱣᱟ? ᱚᱱᱠᱟ ᱢᱟ ᱟᱹᱰᱤᱜᱟᱱ ᱟᱭᱢᱟ ᱜᱚᱴᱟᱝ ᱜᱤᱧ ᱵᱮᱥ ᱠᱚᱣᱟ, ᱥᱮᱴᱮᱨ ᱞᱮᱱᱠᱷᱟᱱ ᱢᱟᱠᱚ᱾ ᱢᱟᱱᱮ ᱚᱠᱟ ᱦᱚᱸ ᱵᱟᱫ ᱫᱚ ᱵᱟᱝᱟ? ᱚᱠᱟ ᱦᱚᱸ ᱚᱱᱟ ᱫᱚ ᱵᱟᱫ ᱫᱚ ᱵᱟᱹᱱᱩᱜ, ᱚᱱᱟ ᱥᱮᱴᱮᱨ ᱞᱮᱱᱠᱷᱟᱱ ᱠᱚ᱾ ᱢᱟᱱᱮ ᱵᱚᱸᱜᱟ ᱵᱩᱨᱩ ᱴᱷᱮᱱ ᱱᱮᱦᱚᱨᱚᱜᱼᱟ ᱵᱚᱱ, ᱢᱟ ᱱᱩᱭ ᱵᱮᱥ ᱠᱟᱭ ᱢᱮ ᱢᱮᱱᱛᱮ᱾ ᱦᱳᱭ᱾ ᱟᱪᱪᱷᱟ, ᱚᱱᱟ ᱨᱮᱦᱮᱫ ᱥᱮᱸᱫᱮᱫ ᱛᱟᱞᱟᱛᱮ ᱟᱨ ᱡᱷᱟᱲ ᱢᱟᱱᱛᱟᱨ ᱛᱟᱞᱟᱛᱮ᱾ ᱦᱳᱭ᱾ ᱟᱪᱪᱷᱟ᱾ ᱵᱤᱧ ᱜᱮᱨ ᱠᱚᱦᱚᱸ ᱡᱩᱫᱤ ᱩᱱᱠᱩ ᱡᱩᱫᱤ ᱜᱮᱨ ᱟᱠᱟᱫ ᱫᱮᱭᱟᱭ, ᱩᱱᱤ ᱡᱷᱟᱲ ᱢᱚᱱᱛᱚᱨᱮᱭᱟᱞᱤᱧ, ᱡᱷᱟᱲ ᱢᱚᱱᱛᱚᱨ ᱵᱟᱭ ᱜᱟᱱᱚᱜ ᱠᱟᱱᱟ, ᱮᱱᱠᱷᱟᱱ ᱫᱚ ᱩᱱ ᱡᱚᱦᱚᱜ ᱫᱚᱞᱤᱧ ᱦᱚᱦᱚᱣᱟᱭᱟ ᱞᱩᱜᱩ ᱵᱟᱵᱟ ᱟᱨ ᱢᱚᱱᱥᱟ ᱢᱟᱞᱤᱧ ᱮᱢᱟᱦᱟᱭᱟ᱾ ᱟᱪᱪᱷᱟ, ᱟᱪᱪᱷᱟ᱾ ᱱᱮᱦᱚᱨ ᱠᱟᱛᱮ ᱮᱱᱠᱷᱟᱱ ᱜᱮ ᱥᱚᱸᱜᱮ ᱟᱬᱜᱚᱱᱟ ᱵᱤᱥ ᱫᱚ᱾ ᱢᱟᱱᱮ ᱮᱱᱠᱷᱟᱱ ᱴᱷᱤᱠᱟᱹᱜ ᱠᱟᱱᱟ, ᱥᱟᱱᱟᱢ ᱞᱮᱠᱟᱱ ᱨᱩᱣᱟᱹ ᱟᱡᱟᱨ ᱡᱟᱦᱟᱸ ᱢᱮᱱᱟᱜᱼᱟ ᱟᱵᱚ ᱴᱷᱮᱱ, ᱦᱚᱸ᱾ ᱦᱚᱲᱢᱚ ᱨᱮ ᱡᱟᱦᱟᱸ ᱨᱩᱣᱟᱹ ᱟᱡᱟᱨ ᱵᱚᱞᱚᱱᱟ, ᱦᱚᱸ᱾ ᱚᱱᱟ ᱠᱚ ᱥᱟᱱᱟᱢ ᱞᱮᱠᱟᱱ ᱨᱩᱣᱟᱹ ᱟᱡᱟᱨ ᱨᱮᱱᱟᱜ ᱨᱟᱱ ᱫᱚ ᱟᱢ ᱴᱷᱮᱡ ᱢᱮᱱᱟᱜᱼᱟ᱾ ᱦᱚᱸ᱾ ᱪᱮᱥᱴᱟᱭᱟᱢ, ᱠᱩᱨᱩᱢᱩᱴᱩᱭᱟᱢ᱾ ᱪᱮᱥᱴᱟᱭᱟᱹᱧ, ᱤᱧ ᱵᱩᱨᱩ ᱠᱷᱚᱱ ᱪᱟᱞᱟᱜ ᱛᱮᱧ ᱟᱹᱜᱩᱭᱟ, ᱟᱨᱤᱧ ᱠᱚᱴᱮᱡᱟ, ᱵᱩᱲᱤᱧ ᱵᱮᱱᱟᱣᱟ, ᱟᱨᱤᱧ ᱮᱢᱟ ᱠᱚ ᱛᱮᱠᱚ ᱵᱮᱥᱚᱜᱼᱟ᱾ ᱟᱨ ᱵᱟᱠᱷᱟᱱ ᱛᱟᱯᱟᱜ ᱟᱠᱚᱣᱟ, ᱡᱟᱦᱟᱸ ᱛᱟᱯᱟᱜᱟᱜ ᱫᱚ᱾ ᱟᱨ ᱱᱚᱝᱠᱟ ᱤᱧᱤᱧ ᱟᱸᱡᱚᱢ ᱟᱠᱟᱫᱼᱟ, ᱟᱢ ᱫᱚ ᱚᱱᱟ ᱡᱷᱟᱲ ᱠᱟᱛᱮ ᱦᱚᱸ ᱟᱢ ᱫᱚᱢ ᱵᱮᱥᱮᱫ ᱠᱚᱣᱟ᱾ ᱦᱳᱭ, ᱵᱮᱥᱚᱜ ᱵᱤᱱᱟᱹ ᱨᱟᱱ ᱛᱮᱦᱚᱸ᱾ ᱦᱳᱭ, ᱵᱮᱥᱚᱜ ᱜᱮᱭᱟ ᱠᱚ᱾ ᱡᱟᱦᱟᱸ ᱡᱮ ᱚᱱᱟ ᱫᱚᱠᱚ ᱢᱮᱛᱟᱜᱼᱟ, ᱱᱚᱜᱼᱚᱭ ᱯᱤᱲᱟᱹ ᱞᱮᱠᱟ ᱵᱟᱝ ᱵᱟᱡᱟᱜᱼᱟ, ᱦᱟᱣᱟ ᱢᱮᱱᱟᱜᱼᱟ᱾ ᱚᱱᱟ ᱫᱚ ᱪᱮᱛᱟᱱ ᱛᱮᱫᱚ ᱦᱟᱣᱟ ᱛᱮ ᱯᱤᱲᱟᱹ ᱠᱟᱱ ᱜᱮᱭᱟ᱾ ᱚᱱᱟ ᱯᱤᱲᱟᱹ ᱛᱮ ᱡᱩᱫᱤ ᱩᱢᱩᱞ ᱟᱠᱟᱱᱟᱭ, ᱵᱟᱡᱟᱣ ᱟᱠᱟᱱᱟᱭ, ᱚᱱᱟ ᱫᱚ ᱡᱷᱟᱲ ᱢᱚᱱᱛᱨᱚ ᱛᱮᱜᱮ ᱪᱟᱵᱟᱜᱼᱟ, ᱨᱟᱱ ᱠᱚᱫᱚ ᱵᱟᱭ ᱫᱚᱨᱠᱟᱨᱚᱜᱼᱟ᱾ ᱟᱹᱰᱤ ᱱᱟᱯᱟᱭ ᱠᱟᱛᱷᱟ᱾ ᱟᱪᱪᱷᱟ, ᱜᱩᱨᱩ ᱜᱚᱢᱠᱮ, ᱟᱢᱟᱜ ᱡᱟᱦᱟᱱᱟᱜ ᱢᱮᱱ ᱛᱮᱱᱟᱜ ᱢᱮᱱᱟᱜᱼᱟ? ᱢᱮᱱ ᱫᱚ ᱟᱹᱰᱤ ᱠᱷᱟᱴᱚ ᱧᱚᱜ ᱜᱮᱭᱟ ᱛᱟᱹᱞᱤᱧ ᱱᱟᱦᱟᱜ᱾ ᱟᱪᱪᱷᱟ᱾ ᱟᱹᱞᱤᱧᱟᱜ ᱮᱛᱚᱦᱚᱵ ᱚᱱᱠᱟᱜ ᱠᱟᱱᱟ, ᱵᱟᱹᱲᱤᱡ ᱵᱟᱹᱲᱤᱡ ᱜᱮ ᱢᱤᱫ ᱫᱷᱟᱣ ᱤᱧ ᱪᱟᱞᱟᱣᱮᱱᱟ, ᱢᱟᱲᱟᱝ ᱠᱷᱚᱱ ᱞᱩᱜᱩ ᱦᱟᱲᱟᱢ ᱴᱷᱮᱱ ᱤᱧ ᱪᱟᱞᱟᱣᱮᱱᱟ᱾ ᱞᱩᱜᱩ ᱵᱟᱵᱟ ᱴᱷᱮᱱ ᱪᱟᱞᱟᱣ ᱠᱟᱛᱮ ᱞᱮ ᱵᱚᱸᱜᱟ ᱵᱟᱲᱟ ᱠᱮᱜᱼᱟ᱾ ᱟᱹᱰᱤ ᱥᱩᱛᱤ ᱜᱮᱞᱤᱧ ᱵᱩᱡᱷᱟᱹᱣ ᱠᱮᱜᱼᱟ᱾ ᱟᱪᱪᱷᱟ᱾ ᱢᱟᱲᱟᱝ ᱥᱮᱨᱢᱟ ᱮᱠᱞᱟ ᱜᱤᱧ ᱪᱟᱞᱟᱣᱟ, ᱱᱩᱭ ᱫᱚ ᱪᱟᱞᱟᱣ ᱫᱚ ᱵᱟᱹᱧ ᱤᱫᱤ ᱟᱠᱟᱫᱮᱭᱟ᱾ ᱚᱠᱟ ᱥᱮᱨᱢᱟ ᱵᱤᱱ ᱪᱟᱞᱟᱣᱟ? 11 ᱵᱚᱪᱷᱚᱨ ᱞᱟᱝ ᱦᱩᱭᱩᱜ ᱠᱟᱱᱟ᱾ ᱟᱪᱪᱷᱟ, 11-12 ᱵᱚᱪᱷᱚᱨ ᱦᱩᱭᱩᱜ ᱠᱟᱱᱟ᱾ ᱦᱮᱸ᱾ ᱟᱪᱪᱷᱟ᱾ ᱟᱫᱚ ᱚᱱᱟ ᱵᱮᱲᱟ ᱨᱮ ᱩᱱ ᱡᱚᱠᱷᱚᱱ ᱞᱤᱧ ᱵᱚᱸᱜᱟ ᱵᱩᱨᱩ ᱠᱮᱜᱼᱟ, ᱩᱱ ᱡᱚᱠᱷᱚᱱ ᱟᱹᱰᱤ ᱥᱩᱛᱤ ᱜᱮᱞᱤᱧ ᱵᱩᱡᱷᱟᱹᱣ ᱠᱮᱫᱮᱭᱟ᱾ ᱢᱮᱱᱟ, ᱟᱹᱵᱤᱱ ᱡᱩᱫᱤ ᱵᱤᱱ ᱥᱮᱵᱟ ᱯᱟᱹᱛᱤᱭᱤᱧᱟ, ᱛᱚᱵᱮ ᱫᱟᱲᱮᱧ ᱮᱢᱟ ᱵᱤᱱᱟ᱾ ᱢᱟᱱᱮ ᱟᱹᱵᱤᱱ ᱜᱮ ᱦᱚᱨᱛᱮ ᱛᱤᱭᱟᱹᱜ ᱟᱹᱜᱩ, ᱥᱩᱛᱩᱜ ᱟᱹᱜᱩ ᱠᱟᱹᱵᱤᱱ ᱜᱤᱭᱟᱹᱧ᱾ ᱟᱪᱪᱷᱟ᱾ ᱟᱹᱵᱤᱱ ᱱᱚᱣᱟ ᱦᱚᱨᱛᱮ ᱛᱟᱲᱟᱢ ᱵᱤᱱ ᱟᱨ ᱵᱮᱱᱟᱣ ᱟᱹᱞᱤᱧ ᱵᱤᱱ᱾ ᱮᱱᱠᱷᱟᱱ ᱚᱱᱟ ᱠᱟᱨᱚᱱ ᱛᱮ ᱟᱹᱞᱤᱧ ᱫᱚ ᱟᱫᱚᱞᱤᱧ ᱩᱭᱦᱟᱹᱨ ᱵᱟᱲᱟᱭ ᱠᱷᱟᱱ ᱱᱩᱭ ᱤᱫᱤ ᱠᱮᱫᱮ ᱠᱷᱟᱱ, ᱵᱟᱝᱜᱮ, ᱟᱞᱟᱝ ᱦᱚᱸ ᱱᱚᱛᱮ ᱞᱟᱝ ᱵᱮᱱᱟᱣᱮᱭᱟ, ᱟᱥᱟ ᱟᱠᱟᱱᱟᱭ᱾ ᱚᱱᱟ ᱠᱟᱨᱚᱱ ᱛᱮ ᱱᱚᱣᱟ ᱫᱚᱞᱤᱧ ᱵᱮᱱᱟᱣ ᱟᱠᱟᱫ ᱛᱮ ᱟᱨ ᱞᱤᱧ ᱥᱮᱵᱟ ᱯᱟᱹᱛᱤ ᱠᱟᱱᱟ᱾ ᱟᱨ ᱢᱟᱹᱱᱢᱤ ᱠᱚ ᱵᱮᱥᱚᱜ ᱠᱟᱱᱟ᱾ ᱢᱟᱹᱱᱢᱤ ᱠᱚ ᱵᱮᱥᱚᱜ ᱠᱟᱱ ᱜᱮᱭᱟ᱾ ᱛᱮᱦᱮᱧ ᱡᱷᱟᱹᱲ ᱨᱮ ᱡᱩᱫᱤ ᱱᱤᱛ ᱢᱟ ᱢᱚᱝᱜᱮᱞ ᱡᱩᱜᱽ ᱠᱟᱱᱟ, ᱡᱩᱫᱤ ᱦᱚᱭ ᱦᱤᱸᱥᱤᱫ ᱵᱚᱸᱜᱟ ᱵᱩᱨᱩ ᱛᱮ ᱡᱩᱫᱤ ᱜᱮ ᱮᱴᱠᱮᱴᱚᱬᱮ ᱟᱠᱟᱱᱟᱭ, ᱛᱚᱵᱮ ᱱᱚᱣᱟ ᱫᱚ ᱱᱚᱰᱮ ᱠᱷᱚᱱ ᱦᱚᱸᱧ ᱵᱮᱥ ᱫᱟᱲᱮᱭᱟᱭᱟ᱾ ᱟᱪᱪᱷᱟ᱾ ᱟᱪᱪᱷᱟ, ᱱᱚᱜᱼᱚ ᱱᱚᱝᱠᱟ ᱵᱚᱱ ᱟᱸᱡᱚᱢ ᱠᱮᱜᱼᱟ, ᱱᱩᱠᱤᱱ ᱫᱚ ᱞᱩᱜᱩ ᱵᱩᱨᱩ ᱥᱮ ᱞᱩᱜᱩ ᱵᱟᱵᱟ ᱞᱩᱜᱩ ᱟᱭᱳᱣᱟᱜ ᱫᱟᱲᱮ ᱠᱤᱱ ᱧᱟᱢ ᱟᱠᱟᱜᱼᱟ᱾ ᱩᱱᱠᱤᱱ ᱠᱤᱱ ᱩᱭᱦᱟᱹᱨ ᱞᱮᱠᱚ ᱠᱷᱟᱱ ᱜᱮ ᱡᱟᱦᱟᱸ ᱞᱮᱠᱟᱱ ᱨᱩᱣᱟᱹ ᱟᱡᱟᱨ ᱜᱮᱠᱤᱱ ᱵᱮᱥ ᱫᱟᱲᱮᱭᱟᱠᱚ ᱠᱟᱱᱟ᱾ ᱢᱟ ᱛᱚᱵᱮ ᱛᱮᱦᱮᱧ ᱫᱚ ᱤᱧ ᱫᱷᱚᱱᱚᱱᱡᱚᱭ ᱯᱟᱦᱴᱟ ᱠᱷᱚᱱ ᱱᱚᱰᱮ ᱜᱮᱧ ᱢᱩᱪᱟᱹᱫ ᱠᱮᱜᱼᱟ᱾